ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱚ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱥ ᱮ ᱡᱟᱱᱟᱢ ᱞᱮᱱᱟ? ᱚᱯᱥᱮᱱ ᱮ, 5 ᱢᱟᱨᱪ 1905, ᱵᱤ, 5 ᱮᱯᱨᱤᱞ 1905, ᱥᱤ, 5 ᱢᱮ 1905, ᱰᱤ, 5 ᱡᱩᱱ 1905᱾ ᱛᱮᱞᱟ, ᱚᱯᱥᱮᱱ ᱥᱤ, 5 ᱢᱮ 1905᱾ 2 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱚᱠᱟ ᱯᱚᱱᱚᱛ ᱨᱮ ᱡᱟᱱᱟᱢ ᱞᱮᱱᱟ? ᱚᱯᱥᱮᱱ ᱮ, ᱡᱷᱟᱨᱠᱷᱚᱸᱰ, ᱵᱤ, ᱩᱲᱤᱥᱥᱟ, ᱥᱤ, ᱵᱟᱝᱜᱟᱞ, ᱰᱤ, ᱵᱤᱦᱟᱨ᱾ ᱛᱮᱞᱟ, ᱚᱯᱥᱮᱱ ᱵᱤ, ᱩᱲᱤᱥᱥᱟ᱾ 3 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱚᱠᱟ ᱡᱤᱞᱟ ᱨᱮᱭ ᱡᱟᱱᱟᱢ ᱞᱮᱱᱟ? ᱚᱯᱥᱮᱱ ᱮ, ᱠᱟᱞᱟᱦᱟᱱᱰᱤ, ᱵᱤ, ᱢᱚᱭᱩᱨᱵᱷᱚᱸᱡᱽ, ᱥᱤ, ᱵᱟᱞᱟᱥᱚᱨ, ᱰᱤ, ᱥᱩᱱᱫᱚᱨᱜᱚᱲ᱾ ᱛᱮᱞᱟ, ᱚᱯᱥᱮᱱ ᱵᱤ, ᱢᱚᱭᱩᱨᱵᱷᱚᱸᱡᱽ᱾ 4 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱛᱳ ᱫᱚ ᱪᱮᱫ? ᱚᱯᱥᱮᱱ ᱮ, ᱰᱟᱰᱵᱩᱥ, ᱵᱤ, ᱥᱟᱦᱟᱨᱡᱚᱨᱤ, ᱥᱤ, ᱱᱤᱢᱰᱤ, ᱰᱤ, ᱢᱟᱹᱡᱷᱤᱯᱩᱨ᱾ ᱛᱮᱞᱟ, ᱚᱯᱥᱮᱱ ᱮ, ᱰᱟᱰᱵᱩᱥ᱾ 5 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱛᱤᱥ ᱚᱞᱪᱤᱠᱤ ᱮ ᱜᱟᱲᱦᱟᱣ ᱠᱮᱫᱟ? ᱚᱯᱥᱮᱱ ᱮ, 1920 ᱥᱟᱞᱮ ᱨᱮ, B 1925 ᱥᱟᱞᱮ ᱨᱮ, C 1930 ᱥᱟᱞᱮ ᱨᱮ, D 1935 ᱥᱟᱞᱮ᱾ ᱛᱮᱞᱟ ᱚᱯᱥᱮᱱ B, 1925 ᱥᱟᱞᱮ ᱨᱮ᱾ 6 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱵᱚᱝᱜᱟᱞ ᱥᱚᱨᱠᱟᱨ ᱛᱤᱥ ᱛᱟᱢᱵᱟ ᱯᱟᱴᱟᱭ ᱮ ᱮᱢᱟᱫᱮᱭᱟ? Option A 17 November 1978, B 29 November 1978, C 1 December 1978, D 5 December 1978᱾ ᱛᱮᱞᱟ ᱚᱯᱥᱮᱱ A 17 November 1978᱾ 7 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱚᱠᱟᱨᱮ ᱛᱟᱢᱵᱟ ᱯᱟᱴᱟ ᱠᱚ ᱮᱢᱟᱫᱮᱭᱟ? ᱚᱯᱥᱮᱱ A Purulia ᱨᱮ, B Kolkata ᱨᱮ, C Bankura ᱨᱮ, D ᱯᱚᱪᱷᱤᱢᱤ ᱢᱮᱫᱽᱱᱤᱯᱩᱨ ᱨᱮ᱾ ᱛᱮᱞᱟ ᱚᱯᱥᱮᱱ A Purulia ᱨᱮ᱾ 8 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱩᱲᱤᱥᱥᱟ ᱥᱚᱨᱠᱟᱨ ᱛᱤᱥ ᱮ ᱢᱟᱹᱱ ᱥᱟᱨᱦᱟᱣ ᱠᱮᱫᱮᱭᱟ? ᱚᱯᱥᱮᱱ A 1952 ᱥᱟᱞᱮ ᱨᱮ, B 1970 ᱥᱟᱞᱮ ᱨᱮ, C 1978 ᱥᱟᱞᱮ ᱨᱮ, D 1980 ᱥᱟᱞᱮ ᱨᱮ᱾ ᱛᱮᱞᱟ ᱚᱯᱥᱮᱱ C 1978 ᱥᱟᱞᱮ ᱨᱮ᱾ 9 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱩᱯᱟᱫᱷᱤ ᱛᱤᱥ ᱠᱚ ᱮᱢᱟᱫᱮ ᱛᱟᱦᱮᱱᱟ? ᱚᱯᱥᱮᱱ A 1942 ᱥᱟᱞᱮ ᱨᱮ, B 1966 ᱥᱟᱞᱮ ᱨᱮ, C 1973 ᱥᱟᱞᱮ ᱨᱮ, D 1976 ᱥᱟᱞᱮ ᱨᱮ᱾ ᱛᱮᱞᱟ ᱚᱯᱥᱮᱱ C 1973 ᱥᱟᱞᱮ ᱨᱮ᱾ 10 ᱱᱚᱢᱵᱚᱨ ᱠᱩᱠᱞᱤ, ᱚᱞ ᱜᱩᱨᱩ ᱜᱚᱢᱠᱮ ᱫᱚ ᱚᱠᱚᱭ ᱮ ᱧᱩᱛᱩᱢ ᱞᱮᱫᱮᱭᱟ? ᱚᱯᱥᱮᱱ ᱮ ᱥᱟᱫᱷᱩ ᱨᱟᱢᱪᱟᱸᱫᱽ ᱢᱩᱨᱢᱩ, ᱵᱤ ᱴᱷᱟᱠᱩᱨ ᱯᱨᱚᱥᱟᱫᱽ ᱢᱩᱨᱢᱩ, ᱥᱤ ᱱᱟᱨᱟᱭᱚᱱ ᱥᱚᱨᱮᱱ, ᱰᱤ ᱰᱚᱢᱟᱱ ᱥᱟᱦᱩ᱾ ᱛᱮᱞᱟ ᱚᱯᱥᱮᱱ ᱮ ᱥᱟᱫᱷᱩ ᱨᱟᱢᱪᱟᱸᱫᱽ ᱢᱩᱨᱢᱩ᱾ 11 ᱱᱚᱢᱵᱚᱨ ᱠᱩᱠᱞᱤ, ᱜᱩᱨᱩ ᱜᱚᱢᱠᱮ ᱨᱮᱱ ᱡᱟᱱᱟᱢ ᱟᱭᱳ ᱧᱩᱛᱩᱢ ᱫᱚ ᱪᱮᱫ? ᱚᱯᱥᱮᱱ ᱮ ᱵᱟᱦᱟᱢᱩᱱᱤ, ᱵᱤ ᱥᱚᱞᱢᱟ, ᱥᱤ ᱰᱚᱢᱱᱤ, ᱰᱤ ᱟᱭᱱᱚᱢ᱾ ᱛᱮᱞᱟ ᱚᱯᱥᱮᱱ ᱵᱤ ᱥᱚᱞᱢᱟ᱾ 12 ᱱᱚᱢᱵᱚᱨ ᱠᱩᱠᱞᱤ, ᱜᱩᱨᱩ ᱜᱚᱢᱠᱮ ᱨᱮᱱ ᱡᱟᱱᱟᱢ ᱵᱟᱵᱟ ᱧᱩᱛᱩᱢ ᱫᱚ ᱪᱮᱫ? ᱚᱯᱥᱮᱱ ᱮ ᱱᱚᱱᱫᱚᱞᱟᱞ ᱢᱩᱨᱢᱩ, ᱵᱤ ᱥᱚᱢᱨᱟ ᱢᱩᱨᱢᱩ, ᱥᱤ ᱩᱢᱩᱞ ᱢᱩᱨᱢᱩ, ᱰᱤ ᱥᱟᱜᱮᱱ ᱢᱩᱨᱢᱩ᱾ ᱛᱮᱞᱟ ᱚᱯᱥᱮᱱ ᱮ ᱱᱚᱱᱫᱚᱞᱟᱞ ᱢᱩᱨᱢᱩ᱾ 13 ᱱᱚᱢᱵᱚᱨ ᱠᱩᱠᱞᱤ, ᱚᱞ ᱜᱩᱨᱩ ᱜᱚᱢᱠᱮ ᱛᱤᱥ ᱮ ᱵᱚᱸᱜᱟ ᱛᱟᱞᱟᱭᱮᱱᱟ? ᱚᱯᱥᱮᱱ ᱮ 2 ᱯᱷᱮᱵᱽᱨᱩᱣᱟᱨᱤ 1982, ᱵᱤ 2 ᱡᱟᱱᱩᱣᱟᱨᱤ 1982, ᱥᱤ 11 ᱯᱷᱮᱵᱽᱨᱩᱣᱟᱨᱤ 1982, ᱰᱤ 18 ᱡᱟᱱᱩᱣᱟᱨᱤ 1982᱾ ᱛᱮᱞᱟ ᱚᱯᱥᱮᱱ ᱮ 2 ᱯᱷᱮᱵᱽᱨᱩᱣᱟᱨᱤ 1982᱾ 14 ᱱᱚᱢᱵᱚᱨ ᱠᱩᱠᱞᱤ, ᱫᱷᱚᱨᱚᱢ ᱜᱩᱨᱩ ᱫᱚ ᱚᱠᱚᱭ ᱵᱚᱱ ᱢᱮᱛᱟᱭ ᱠᱟᱱᱟ? ᱚᱯᱥᱮᱱ ᱮ ᱯᱚᱱᱰᱤᱛ ᱨᱚᱜᱷᱩᱱᱟᱛᱷ ᱢᱩᱨᱢᱩ, ᱵᱤ ᱥᱟᱫᱷᱩ ᱨᱟᱢᱪᱟᱸᱫᱽ ᱢᱩᱨᱢᱩ, ᱥᱤ ᱴᱷᱟᱠᱩᱨ ᱯᱨᱚᱥᱟᱫᱽ ᱢᱩᱨᱢᱩ, ᱰᱤ ᱱᱟᱨᱟᱭᱚᱱ ᱥᱚᱨᱮᱱ᱾ ᱛᱮᱞᱟ ᱚᱯᱥᱮᱱ ᱮ ᱯᱚᱱᱰᱤᱛ ᱨᱚᱜᱷᱩᱱᱟᱛᱷ ᱢᱩᱨᱢᱩ᱾ 15 ᱱᱚᱢᱵᱚᱨ ᱠᱩᱠᱞᱤ, ᱱᱟᱜᱟᱢ ᱜᱩᱨᱩ ᱫᱚ ᱚᱠᱚᱭ ᱵᱚᱱ ᱢᱮᱛᱟᱭ ᱠᱟᱱᱟ? ᱚᱯᱥᱮᱱ A ᱠᱟᱞᱭᱟᱱ ᱜᱩᱨᱩ, B Sadhu Ramchand Murmu, C Thakur Prasad Murmu, D Sawna Murmu. ᱛᱮᱞᱟ ᱚᱯᱥᱮᱱ A ᱠᱟᱞᱭᱟᱱ ᱜᱩᱨᱩ᱾